ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱢᱤᱫᱴᱮᱡ ᱵᱷᱤᱰᱤᱭᱳᱧ ᱧᱮᱞᱮᱫ ᱠᱟᱱ ᱛᱟᱦᱮᱱᱟ, ᱟᱨ ᱚᱱᱟ ᱵᱷᱤᱰᱤᱭᱳ ᱫᱚ ᱚᱠᱟ ᱫᱩᱢᱠᱟ ᱨᱮ 16 ᱰᱤᱥᱮᱢᱵᱚᱨ 2023 ᱰᱤᱞᱤᱥᱴᱤᱝ ᱨᱮᱞᱤ ᱠᱚ ᱩᱰᱩᱠ ᱞᱮᱫᱟ, ᱟᱨ ᱚᱱᱟ ᱨᱮᱞᱤ ᱨᱮ ᱚᱠᱚᱭ ᱥᱩᱱᱤᱞ ᱥᱚᱨᱮᱱ ᱫᱩᱢᱠᱟ ᱥᱟᱝᱥᱟᱫ ᱵᱷᱟᱥᱚᱱᱮᱫ ᱠᱟᱱ ᱛᱟᱦᱮᱱᱟ᱾ ᱚᱱᱟ ᱵᱷᱟᱥᱚᱱ ᱜᱮ ᱤᱧ ᱛᱮᱦᱮᱧᱤᱧ ᱟᱸᱡᱚᱢ ᱠᱮᱫᱟ᱾ ᱟᱨ ᱱᱚᱣᱟ ᱵᱷᱟᱥᱚᱱ ᱫᱚ ᱤᱧ ᱞᱟᱦᱟ ᱨᱮᱦᱚᱸᱧ ᱟᱸᱡᱚᱢ ᱟᱠᱟᱫ ᱛᱟᱦᱮᱱ ᱜᱮᱭᱟ, ᱢᱮᱱᱠᱷᱟᱱ ᱛᱮᱦᱮᱧ ᱱᱚᱣᱟ ᱵᱷᱟᱥᱚᱱᱤᱧ ᱟᱸᱡᱚᱢ ᱠᱮᱫ ᱛᱟᱭᱟ᱾ ᱟᱨ ᱱᱚᱣᱟ ᱵᱷᱟᱥᱚᱱ ᱟᱸᱡᱚᱢ ᱠᱟᱛᱮᱫ ᱢᱤᱫᱴᱮᱡ ᱜᱟᱛᱮ ᱠᱚᱲᱟ ᱪᱮᱛᱟᱱ ᱨᱮ ᱜᱷᱚᱴᱱᱟ ᱜᱷᱚᱴᱟᱣ ᱟᱠᱟᱱ, ᱚᱱᱟ ᱤᱧᱤᱧ ᱫᱤᱥᱟᱹ ᱠᱮᱫᱟ᱾ ᱟᱫᱚ ᱚᱱᱟ ᱠᱟᱛᱷᱟ ᱜᱮ ᱤᱧ ᱱᱚᱣᱟ ᱵᱷᱤᱰᱤᱭᱳ ᱦᱚᱛᱮ ᱛᱮᱧ ᱞᱟᱹᱭ ᱟᱵᱚᱱᱟ᱾ ᱟᱨ ᱱᱚᱣᱟ ᱨᱮ ᱟᱯᱮ ᱟᱸᱡᱚᱢ ᱠᱟᱛᱮᱫ ᱪᱮᱫ ᱞᱮᱠᱟ ᱯᱮ ᱵᱩᱡᱷᱟᱹᱣᱟ? ᱟᱨ ᱯᱟᱥᱮᱡ ᱱᱚᱝᱠᱟ ᱟᱨ ᱠᱚᱲᱟ ᱦᱚᱯᱚᱱ ᱥᱮ ᱠᱩᱲᱤ ᱦᱚᱯᱚᱱ ᱪᱮᱛᱟᱱ ᱨᱮᱦᱚᱸ ᱱᱚᱝᱠᱟᱱᱟᱜ ᱜᱷᱚᱴᱱᱟ ᱦᱩᱭ ᱟᱠᱟᱱᱟ᱾ ᱟᱫᱚ ᱱᱚᱣᱟ ᱫᱚ ᱫᱩᱞᱟᱹᱲ ᱠᱟᱹᱦᱱᱤ ᱠᱟᱱᱟ ᱥᱮ ᱫᱩᱞᱟᱹᱲᱟᱜ ᱨᱤᱭᱮᱞᱤ ᱜᱷᱚᱴᱱᱟ ᱠᱟᱱᱟ᱾ ᱱᱚᱣᱟ ᱫᱚ ᱢᱤᱫ ᱤᱥᱟᱹᱭ ᱠᱩᱲᱤᱭ ᱛᱟᱦᱮᱸ ᱠᱟᱱᱟ ᱟᱨ ᱠᱚᱲᱟ ᱫᱚ ᱵᱮ ᱤᱥᱟᱹᱭ ᱠᱚᱲᱟ᱾ ᱱᱩᱠᱤᱱ ᱛᱟᱞᱟᱨᱮ ᱫᱩᱞᱟᱹᱲ ᱫᱩᱯᱞᱟᱹᱲ ᱥᱟᱹᱜᱟᱹᱭ ᱛᱟᱦᱮᱸ ᱠᱟᱱᱟ᱾ ᱟᱨ ᱱᱚᱝᱠᱟ ᱞᱮᱠᱟᱛᱮ ᱱᱩᱠᱤᱱᱟᱜ ᱫᱩᱞᱟᱹᱲ ᱟᱹᱰᱤ ᱜᱮ ᱜᱟᱹᱦᱤᱨ ᱤᱫᱤᱭᱮᱱᱟ᱾ ᱟᱨ ᱠᱚᱲᱟ ᱫᱚ ᱩᱱᱤ ᱟᱠᱚ ᱚᱲᱟᱜ ᱤᱫᱤ ᱞᱟᱹᱜᱤᱫ ᱮ ᱢᱮᱛᱟᱭ ᱠᱟᱱᱟ ᱡᱮᱧ ᱤᱫᱤ ᱢᱮᱭᱟ᱾ ᱢᱮᱱᱠᱷᱟᱱ ᱱᱚᱣᱟ ᱨᱮ ᱠᱩᱲᱤ ᱛᱟᱠᱚ ᱨᱮᱱ ᱠᱚ ᱢᱮᱱ ᱠᱮᱫᱟ ᱡᱮ ᱟᱞᱮ ᱫᱚ ᱤᱥᱟᱹᱭ ᱦᱚᱲ ᱠᱟᱱᱟᱞᱮ ᱟᱨ ᱟᱯᱮ ᱫᱚ ᱤᱥᱟᱹᱭ ᱦᱚᱲ ᱵᱟᱝ ᱠᱟᱱᱟ ᱯᱮ, ᱚᱱᱟ ᱤᱭᱟᱹᱛᱮ ᱟᱵᱚ ᱛᱟᱞᱟᱨᱮ ᱵᱟᱯᱞᱟ ᱫᱚ ᱵᱟᱝ ᱦᱩᱭᱩᱜᱼᱟ᱾ ᱟᱨ ᱡᱩᱫᱤ ᱟᱢ ᱟᱞᱮ ᱨᱮᱱ ᱦᱚᱯᱚᱱ ᱮᱨᱟ ᱥᱮ ᱢᱤᱥᱮᱨᱟᱢ ᱤᱫᱤᱭᱮᱫᱮ ᱠᱟᱱ ᱠᱷᱟᱱ, ᱟᱞᱮᱭᱟᱜ ᱦᱚᱨᱟ ᱛᱮ ᱦᱤᱡᱩᱜ ᱦᱩᱭᱩᱜ ᱛᱟᱢᱟ, ᱢᱟᱱᱮ ᱠᱷᱨᱤᱥᱴᱟᱱᱚᱜ ᱦᱩᱭᱩᱜ ᱛᱟᱢᱟ᱾ ᱱᱚᱣᱟ ᱠᱟᱛᱷᱟ ᱠᱚ ᱢᱮᱛᱟ ᱫᱮᱭᱟ᱾ ᱢᱮᱱᱠᱷᱟᱱ ᱱᱩᱭ ᱠᱚᱲᱟ ᱦᱚᱲ, ᱚᱠᱚᱭ ᱤᱧ ᱨᱮᱱ ᱜᱟᱛᱮ ᱠᱚᱲᱟᱭ ᱛᱟᱦᱮᱸ ᱠᱟᱱ, ᱱᱩᱭ ᱦᱚᱸ ᱟᱹᱰᱤ ᱠᱟᱴᱴᱟᱨ ᱮ ᱛᱟᱦᱮᱸ ᱠᱟᱱᱟ ᱥᱟᱱᱛᱟᱲ ᱥᱚᱢᱟᱡᱽ ᱨᱮᱱ᱾ ᱟᱨ ᱱᱩᱭ ᱫᱚ ᱚᱱᱟ ᱥᱮᱫ ᱵᱟᱭ ᱪᱟᱞᱟᱜ ᱞᱟᱹᱜᱤᱫᱚᱜ ᱠᱟᱱᱟ᱾ ᱟᱫᱚ ᱢᱮᱱᱠᱷᱟᱱ ᱮᱱᱨᱮᱦᱚᱸ ᱡᱳᱨᱮ ᱞᱟᱜᱟᱣ ᱟᱠᱟᱫ ᱛᱟᱦᱮᱱ ᱜᱮᱭᱟ᱾ ᱟᱨ ᱠᱩᱲᱤ ᱦᱚᱸᱭ ᱡᱳᱨ ᱜᱮᱭ ᱞᱟᱜᱟᱣ ᱠᱟᱜ ᱛᱟᱦᱮᱱᱟ ᱡᱮ ᱱᱩᱭ ᱠᱚᱲᱟ ᱴᱷᱮᱡ ᱛᱟᱦᱮᱱ ᱞᱟᱹᱜᱤᱫ ᱢᱮᱱ ᱡᱚᱝ ᱠᱟᱱ ᱛᱟᱦᱮᱱ ᱜᱮᱭᱟ᱾ ᱢᱮᱱᱠᱷᱟᱱ ᱪᱮᱫ ᱮ ᱢᱮᱱᱟ, ᱠᱩᱲᱤ ᱦᱚᱲ ᱟᱡ ᱜᱚᱜᱚ ᱵᱟᱵᱟᱣᱟᱜ ᱠᱟᱛᱷᱟ ᱵᱟᱭ ᱯᱟᱨᱚᱢ ᱫᱟᱲᱮᱭᱟᱜ ᱠᱟᱱ ᱛᱟᱦᱮᱸ ᱠᱟᱱᱟ᱾ ᱪᱮᱫᱟᱜ ᱡᱮ ᱟᱡ ᱜᱚᱜᱚ ᱵᱟᱵᱟ ᱡᱟᱱᱟᱢ ᱟᱠᱟᱫᱮᱭᱟ ᱠᱤᱱ, ᱟᱨ ᱩᱱᱠᱤᱱᱟᱜ ᱠᱟᱛᱷᱟ ᱪᱤᱠᱟᱹᱭ ᱯᱟᱨᱚᱢᱟ? ᱟᱨ ᱚᱱᱠᱟ ᱞᱮᱠᱟᱛᱮ ᱩᱱᱠᱤᱱᱟᱜ ᱚᱠᱟ ᱫᱩᱞᱟᱹᱲ ᱨᱮᱭᱟᱜ ᱰᱤᱜᱟᱹᱰᱚᱜᱚ ᱵᱟᱦᱟ ᱫᱚ ᱵᱟᱹᱭ ᱵᱟᱹᱭᱛᱮ ᱢᱚᱥᱚᱫᱚᱜ ᱮᱦᱚᱵ ᱮᱱᱟ᱾ ᱟᱨ ᱱᱚᱝᱠᱟ ᱞᱮᱠᱟᱛᱮ ᱩᱱᱠᱤᱱᱟᱜ ᱫᱩᱞᱟᱹᱲ ᱫᱚ ᱫᱷᱩᱲᱤ ᱞᱮᱠᱟ ᱚᱴᱟᱝ ᱮᱱᱟ, ᱥᱮ ᱚᱠᱟ ᱫᱚ ᱢᱚᱥᱚᱫ ᱵᱟᱦᱟ ᱞᱮᱠᱟ ᱪᱟᱵᱟᱭᱮᱱᱟ, ᱢᱚᱥᱚᱫ ᱪᱟᱵᱟᱭᱮᱱᱟ᱾ ᱢᱮᱱᱠᱷᱟᱱ ᱱᱩᱭ ᱠᱩᱲᱤ ᱦᱚᱯᱚᱱ ᱫᱚ ᱟᱹᱰᱤ ᱜᱮ ᱠᱤᱥᱟᱹᱬ ᱚᱲᱟᱜ ᱨᱮᱱ ᱮ ᱛᱟᱦᱮᱸ ᱠᱟᱱᱟ᱾ ᱱᱩᱠᱩᱣᱟᱜ ᱴᱟᱠᱟ ᱯᱚᱭᱥᱟ, ᱫᱷᱚᱱ ᱫᱟᱹᱣᱞᱟᱹᱛ ᱛᱮᱫᱚ ᱟᱹᱰᱤ ᱜᱮ ᱞᱟᱦᱟ ᱜᱮᱠᱚ ᱛᱟᱦᱮᱸ ᱠᱟᱱᱟ᱾ ᱪᱮᱫᱟᱜ ᱡᱮ ᱱᱩᱭ ᱫᱚ ᱱᱩᱠᱨᱤ ᱜᱷᱟᱨᱚᱸᱡᱽ ᱨᱮᱱ ᱠᱩᱲᱤ ᱦᱚᱯᱚᱱᱮ ᱛᱟᱦᱮᱸ ᱠᱟᱱᱟ᱾ ᱢᱮᱱᱠᱷᱟᱱ ᱱᱩᱭ ᱠᱚᱲᱟ ᱦᱚᱲ, ᱱᱩᱭ ᱦᱚᱸ ᱠᱤᱥᱟᱹᱬ ᱦᱚᱲ ᱨᱮᱱ ᱠᱚᱲᱟ ᱜᱮᱭ ᱛᱟᱦᱮᱸ ᱠᱟᱱᱟ᱾ ᱢᱮᱱᱠᱷᱟᱱ ᱱᱩᱭ ᱠᱩᱲᱤ ᱛᱤᱱᱟᱹᱜ ᱠᱤᱥᱟᱹᱬ ᱥᱮ ᱛᱤᱱᱟᱹᱜ ᱟᱠᱷᱚᱞ ᱵᱟᱠᱷᱚᱞ ᱚᱲᱟᱜ ᱨᱮᱱᱮ ᱛᱟᱦᱮᱸ ᱠᱟᱱ, ᱩᱱᱟᱹᱜ ᱫᱚ ᱩᱱᱠᱩ ᱠᱚᱲᱟ ᱛᱟᱠᱚ ᱫᱚ ᱵᱟᱠᱚ ᱛᱟᱦᱮᱸ ᱠᱟᱱᱟ, ᱠᱚᱢ ᱜᱮᱠᱚ ᱛᱟᱦᱮᱸ ᱠᱟᱱᱟ᱾ ᱢᱮᱱᱠᱷᱟᱱ ᱱᱩᱭ ᱠᱚᱲᱟ ᱠᱩᱲᱤ ᱛᱟᱠᱚ ᱨᱮᱱ ᱞᱟᱦᱟ ᱛᱮᱫᱚ ᱠᱚ ᱞᱩᱢᱵᱩ ᱥᱩᱨᱩᱜ ᱠᱟᱱ ᱛᱟᱦᱮᱱ ᱜᱮᱭᱟ, ᱵᱚᱞᱮ, "ᱟᱢ ᱟᱞᱮᱭᱟᱜ ᱦᱚᱨᱟ ᱛᱮ ᱦᱤᱡᱩᱜ ᱢᱮ ᱟᱨ ᱟᱞᱮ ᱞᱮ ᱯᱟᱲᱦᱟᱣ ᱦᱚᱪᱚ ᱢᱮᱭᱟ, ᱥᱟᱶᱛᱮ ᱟᱢᱟᱜ ᱜᱷᱟᱨᱚᱸᱡᱽ ᱥᱮ ᱟᱵᱮᱱᱟᱜ ᱜᱷᱟᱨᱚᱸᱡᱽ ᱞᱟᱹᱜᱤᱫ ᱟᱞᱮ ᱞᱮ ᱜᱚᱲᱚᱜᱼᱟ", ᱱᱤᱭᱟᱹ ᱫᱚᱠᱚ ᱢᱮᱛᱟᱭ ᱠᱟᱱ ᱛᱟᱦᱮᱱ ᱜᱮᱭᱟ᱾ ᱟᱨ ᱱᱩᱭ ᱠᱚᱲᱟ ᱮᱱ ᱨᱮᱦᱚᱸ ᱵᱟᱭ ᱨᱮᱵᱮᱱ ᱞᱮᱱᱟ᱾ ᱟᱨ ᱱᱩᱭ ᱠᱩᱲᱤ ᱦᱚᱸ ᱟᱹᱰᱤ ᱢᱚᱡᱽ ᱜᱮ ᱛᱟᱦᱮᱸ ᱠᱟᱱᱟ, ᱮᱠᱟᱞ ᱜᱳᱞ ᱢᱟᱴᱚᱞ ᱞᱮᱜᱮᱡ ᱦᱚᱲᱢᱚ, ᱚᱠᱟ ᱫᱚ ᱡᱟᱦᱟᱸᱭ ᱠᱚᱲᱟ ᱠᱚ ᱧᱮᱞ ᱞᱮᱠᱷᱟᱡ ᱱᱩᱭ ᱠᱩᱲᱤ ᱨᱮᱠᱚ ᱢᱳᱦᱱᱤ ᱩᱛᱟᱹᱨᱚᱜ ᱠᱟᱱ ᱛᱟᱦᱮᱱᱟ᱾ ᱪᱮᱫᱟᱜ ᱡᱮ ᱟᱹᱰᱤ ᱩᱥᱩᱞ ᱦᱚᱸ ᱵᱟᱝ, ᱟᱹᱰᱤ ᱢᱚᱴᱟ ᱦᱚᱸ ᱵᱟᱝ, ᱚᱠᱟ ᱫᱚ ᱵᱮᱥ ᱴᱷᱤᱠ ᱧᱮᱞ ᱨᱮ ᱥᱚᱸᱰ ᱵᱚᱱᱰ ᱟᱹᱰᱤ ᱢᱚᱡᱽ᱾ ᱢᱮᱱᱠᱷᱟᱱ ᱤᱧ ᱩᱱᱤ ᱚᱠᱚᱭ ᱤᱧ ᱨᱮᱱ ᱜᱟᱛᱮ ᱠᱚᱲᱟᱭ ᱛᱟᱦᱮᱸ ᱠᱟᱱᱟ, ᱡᱮ ᱤᱧᱤᱧ ᱢᱮᱛᱟᱭ ᱠᱟᱱ ᱛᱟᱦᱮᱱᱟ ᱡᱮ ᱱᱩᱠᱩ ᱠᱩᱲᱤ ᱛᱟᱠᱚ ᱨᱮᱱ ᱪᱮᱫ ᱠᱚ ᱢᱮᱱᱫᱟ, ᱟᱢ ᱱᱚᱝᱠᱟ ᱜᱮ ᱠᱟᱹᱢᱤᱭ ᱢᱮ, ᱪᱮᱫᱟᱜ ᱡᱮ ᱛᱟᱭᱚᱢ ᱫᱤᱱ ᱦᱤᱞᱳᱜ ᱟᱢᱟᱜ ᱢᱚᱡᱽ ᱦᱩᱭᱩᱜᱼᱟ᱾ ᱢᱮᱱᱠᱷᱟᱱ ᱩᱱᱤ ᱠᱚᱲᱟ ᱦᱚᱲ ᱤᱧᱮ ᱫᱷᱟᱢᱠᱤ ᱮᱢᱟᱫᱤᱧᱟᱭ, ᱢᱮᱛᱟᱫᱤᱧᱟᱭ, "ᱟᱢᱟᱜ ᱠᱟᱛᱷᱟ ᱫᱚ ᱵᱟᱹᱧ ᱪᱟᱞᱟᱜᱼᱟ, ᱟᱢ ᱫᱚ ᱪᱤᱞᱤ ᱠᱟᱱᱟᱢ? ᱤᱧ ᱵᱟᱵᱟ ᱠᱟᱱᱟᱢ?" ᱱᱚᱝᱠᱟᱭ ᱢᱤᱛᱟᱹᱧ ᱠᱟᱱᱟ᱾ ᱟᱫᱚ ᱮᱭᱟ ᱞᱮᱞᱦᱟ, ᱟᱢ ᱵᱟ ᱫᱚᱧ ᱵᱟᱝ ᱠᱟᱱᱟ, ᱢᱮᱱᱠᱷᱟᱱ ᱤᱧ ᱫᱚ ᱟᱢᱟᱜ ᱢᱚᱡᱽ ᱦᱩᱭᱩᱜ ᱞᱟᱹᱜᱤᱫ ᱜᱤᱧ ᱢᱮᱱᱮᱫ ᱠᱟᱱᱟ᱾ ᱢᱮᱱᱠᱷᱟᱱ ᱩᱱᱤ ᱫᱚ ᱤᱧᱟᱹᱜ ᱠᱟᱛᱷᱟ ᱵᱟᱭ ᱟᱸᱡᱚᱢ ᱞᱮᱫᱟ᱾ ᱛᱟᱭᱚᱢ ᱛᱮ ᱰᱷᱮᱨ ᱫᱤᱱ ᱦᱩᱭᱱᱟ, ᱪᱮᱫᱟᱜ ᱡᱮ ᱩᱱᱠᱤᱱᱟᱜ ᱫᱩᱞᱟᱹᱲ ᱥᱟᱹᱜᱟᱹᱭ ᱛᱚᱯᱟᱜ ᱮᱱᱟ᱾ 3-4 ᱵᱚᱪᱷᱚᱨ ᱦᱩᱭᱱᱟ᱾ ᱤᱱᱟᱹ ᱛᱟᱭᱚᱢ ᱛᱮ ᱵᱟᱰᱟᱭᱱᱟ, ᱚᱠᱚᱭ ᱩᱱᱤ ᱠᱩᱲᱤ ᱦᱚᱯᱚᱱ, ᱩᱱᱤ ᱫᱚ ᱢᱤᱫᱴᱮᱡ ᱵᱷᱩᱭᱟᱹ ᱠᱚᱲᱟ ᱨᱮᱭ ᱡᱟᱶᱟᱭᱮᱱᱟ᱾ ᱢᱮᱱᱠᱷᱟᱱ ᱵᱷᱩᱭᱟᱹ ᱠᱚᱲᱟ ᱨᱮ ᱡᱟᱶᱟᱭ ᱠᱟᱛᱮᱫ ᱩᱱᱤ ᱠᱩᱲᱤ ᱟᱡ ᱵᱟ ᱚᱠᱚᱨ ᱪᱮᱫ ᱦᱚᱸ ᱵᱟᱭ ᱪᱤᱠᱟᱹ ᱫᱟᱲᱮᱭᱟᱫᱟ᱾ ᱢᱮᱱᱠᱷᱟᱱ ᱚᱸᱰᱮ ᱦᱚᱸ ᱩᱱᱤ ᱵᱟᱝ ᱡᱟᱶᱟᱭ ᱦᱚᱪᱚᱭᱮ ᱛᱮ ᱚᱸᱰᱮ ᱠᱷᱚᱡ ᱩᱰᱩᱠ ᱟᱹᱜᱩᱭ ᱨᱮᱭᱟᱜ ᱡᱟᱹᱨᱩᱲ ᱛᱟᱦᱮᱸ ᱠᱟᱱᱟ᱾ ᱢᱮᱱᱠᱷᱟᱱ ᱩᱱᱤᱭᱟᱜ ᱵᱩᱫᱽᱫᱷᱤ ᱜᱮ ᱪᱟᱵᱟᱭᱮᱱᱟ ᱟᱨ ᱵᱷᱩᱭᱟᱹ ᱨᱮᱭ ᱡᱟᱶᱟᱭᱮᱱᱟ᱾ ᱢᱮᱱᱠᱷᱟᱱ ᱱᱚᱣᱟ ᱵᱟᱰᱟᱭ ᱠᱟᱛᱮ 3-4 ᱢᱟᱹᱦᱱᱟᱹ ᱦᱩᱭᱱᱟ᱾ ᱟᱫᱚ ᱩᱱᱤ ᱠᱚᱲᱟ ᱟᱨ ᱤᱧ ᱟᱨ ᱥᱟᱶᱛᱮ ᱩᱱᱤ ᱠᱚᱲᱟ ᱛᱟᱠᱚ ᱟᱛᱳ ᱨᱮᱱ ᱯᱮ ᱯᱩᱱ ᱦᱚᱲ, ᱟᱞᱮ ᱫᱚ ᱚᱱᱟ ᱟᱛᱳ ᱨᱮᱠᱚ ᱵᱟᱯᱞᱟᱜ ᱠᱟᱱ ᱛᱟᱦᱮᱱᱟ, ᱚᱱᱟ ᱵᱟᱯᱞᱟ ᱨᱮᱜᱮ ᱞᱮ ᱥᱮᱱ ᱮᱱᱟ ᱫᱚᱝ ᱥᱚᱜᱚᱭ᱾ ᱟᱫᱚ ᱤᱧ ᱦᱚᱸ ᱜᱟᱛᱮ ᱠᱚᱲᱟ ᱥᱟᱶᱛᱮᱧ ᱪᱟᱞᱟᱣᱱᱟ, ᱩᱱᱠᱩ ᱥᱟᱶᱛᱮ᱾ ᱟᱫᱚ ᱪᱟᱞᱟᱣ ᱠᱟᱛᱮᱫ ᱮᱠᱟᱞ ᱧᱮᱞ ᱢᱮ, ᱩᱱᱤ ᱠᱩᱲᱤ ᱦᱚᱸᱭ ᱦᱮᱡ ᱠᱟᱱ ᱛᱟᱦᱮᱱᱟ ᱚᱱᱟ ᱵᱟᱯᱞᱟ᱾ ᱪᱮᱫᱟᱜ ᱡᱮ ᱚᱱᱟ ᱵᱟᱯᱞᱟ ᱫᱚ ᱩᱱᱠᱩ ᱴᱚᱞᱟ ᱨᱮᱜᱮ ᱦᱩᱭᱩᱜ ᱠᱟᱱ ᱛᱟᱦᱮᱱᱟ, ᱟᱨ ᱚᱱᱠᱟ ᱞᱮᱠᱟᱨᱮ ᱩᱱᱤ ᱦᱚᱸ ᱚᱸᱰᱮᱭ ᱥᱮᱴᱮᱨ ᱠᱟᱱ ᱛᱟᱦᱮᱱᱟ᱾ ᱢᱮᱱᱠᱷᱟᱱ ᱟᱞᱮ ᱦᱚᱸ ᱚᱸᱰᱮ ᱞᱮ ᱥᱚᱜᱚᱭ ᱠᱟᱱ ᱛᱟᱦᱮᱱᱟ᱾ ᱟᱫᱚ ᱥᱚᱜᱚᱭ ᱡᱚᱠᱷᱟᱡ ᱚᱸᱰᱮ ᱚᱱᱟ ᱫᱚ ᱤᱧ ᱜᱤᱧ ᱥᱚᱜᱚᱭ ᱦᱚᱦᱚᱧ ᱮᱦᱚᱵ ᱠᱮᱫᱟ᱾ ᱟᱫᱚ ᱥᱚᱜᱚᱭ ᱫᱚ ᱱᱚᱝᱠᱟ ᱤᱧ ᱮᱦᱚᱵ ᱠᱮᱫᱟ, ᱟᱨ ᱤᱧ ᱢᱟᱧ ᱵᱟᱰᱟᱭ ᱡᱮ ᱱᱩᱭ ᱢᱟ ᱵᱷᱩᱭᱟᱹ ᱠᱚᱲᱟ ᱨᱮ ᱡᱟᱶᱟᱭ ᱠᱟᱱᱟ᱾ ᱟᱫᱚ ᱤᱧ ᱮᱦᱚᱵ ᱠᱮᱫᱟ, ᱟᱞᱮ ᱫᱚ ᱯᱷᱟᱞᱱᱟ ᱟᱛᱳ ᱨᱮᱱ ᱵᱷᱩᱭᱟᱹ ᱠᱚᱲᱟ ᱠᱟᱱᱟᱞᱮ, ᱜᱤᱫᱟᱹ ᱵᱷᱩᱭᱟᱹ ᱠᱚᱲᱟ ᱠᱟᱱᱟᱞᱮ᱾ ᱢᱤᱫ ᱯᱟᱹᱭ ᱛᱟᱵᱮᱱ, ᱵᱟᱨ ᱯᱟᱹᱭ ᱦᱩᱲᱩ, ᱢᱤᱫ ᱯᱟᱹᱭ ᱛᱟᱵᱮᱱ, ᱵᱟᱨ ᱯᱟᱹᱭ ᱦᱩᱲᱩ, ᱱᱚᱝᱠᱟ ᱞᱮ ᱦᱚᱦᱚᱭᱮᱫ ᱠᱟᱱ ᱛᱟᱦᱮᱱᱟ᱾ ᱟᱫᱚ ᱩᱱᱤ ᱦᱚᱸᱭ ᱵᱩᱡᱷᱟᱹᱣ ᱠᱮᱫᱟ ᱡᱟᱹᱱᱤᱡ ᱡᱮ ᱤᱧ ᱜᱮᱠᱚ ᱢᱤᱛᱟᱹᱧ ᱠᱟᱱᱟ᱾ ᱟᱫᱚ ᱦᱚᱸᱜᱼᱚᱭ ᱱᱚᱝᱠᱟ ᱱᱚᱣᱟ ᱠᱟᱹᱦᱱᱤ᱾ ᱢᱮᱱᱠᱷᱟᱱ ᱱᱚᱣᱟ ᱠᱟᱹᱦᱱᱤ ᱫᱚ ᱟᱹᱰᱤ ᱞᱟᱹᱴᱩ ᱠᱟᱹᱦᱱᱤ ᱠᱟᱱᱟ, ᱢᱮᱱᱠᱷᱟᱱ ᱩᱱᱟᱹᱜ ᱱᱚᱣᱟ ᱵᱷᱤᱰᱤᱭᱳ ᱨᱮ ᱞᱟᱹᱭ ᱯᱩᱥᱴᱟᱹᱣ ᱫᱚ ᱢᱩᱥᱠᱤᱞ ᱜᱮᱭᱟ᱾ ᱟᱨ ᱱᱚᱣᱟ ᱫᱚ ᱦᱟᱸᱰᱮ ᱱᱟᱸᱰᱮ ᱠᱟᱛᱮ ᱤᱧ ᱞᱟᱹᱭ ᱠᱟᱫᱟ᱾ ᱱᱚᱣᱟ ᱫᱚ ᱠᱷᱟᱴᱚ ᱛᱮᱧ ᱞᱟᱹᱭ ᱠᱮᱫᱟ᱾ ᱟᱫᱚ ᱴᱷᱤᱠ ᱜᱮᱭᱟ, ᱱᱚᱣᱟ ᱵᱷᱤᱰᱤᱭᱳ ᱨᱮ ᱪᱮᱫ ᱞᱮᱠᱟ ᱯᱮ ᱟᱹᱭᱠᱟᱹᱣ ᱠᱮᱫᱟ ᱡᱮ ᱱᱚᱣᱟ ᱨᱤᱭᱟᱞᱤ ᱥᱟᱹᱨᱤ ᱜᱷᱚᱴᱱᱟ, ᱥᱟᱹᱨᱤᱱᱟᱜ ᱠᱟᱹᱦᱱᱤ, ᱱᱚᱣᱟ ᱯᱮ ᱟᱸᱡᱚᱢ ᱠᱮᱫ ᱚᱠᱚᱭ ᱠᱚ, ᱟᱯᱮ ᱠᱚᱢᱮᱱᱴ ᱦᱚᱛᱮ ᱛᱮ ᱞᱟᱹᱭ ᱯᱮ᱾ ᱟᱨ ᱡᱩᱫᱤ ᱟᱯᱮ ᱛᱟᱞᱟᱨᱮ ᱱᱚᱝᱠᱟᱱᱟᱜ ᱜᱷᱚᱴᱱᱟ ᱜᱷᱚᱴᱟᱣ ᱟᱠᱟᱱ ᱠᱷᱟᱡ, ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾